ᱵᱷᱚᱞᱟᱱᱴᱤᱭᱟᱨ ᱢᱮᱱᱛᱮ ᱛᱟᱭᱱᱟᱛ ᱯᱮ ᱛᱟᱦᱮᱱᱟ᱾ ᱵᱷᱚᱞᱟᱱᱴᱤᱭᱟᱨ ᱛᱟᱭᱱᱟᱛ ᱯᱮ ᱛᱟᱦᱮᱱᱟ ᱢᱚᱡᱽ ᱛᱮ᱾ ᱢᱟ ᱫᱚᱨᱥᱚᱠ, ᱧᱮᱞ ᱠᱮᱫ ᱠᱤᱱᱟ ᱵᱚᱱ ᱪᱮᱫ ᱞᱮᱠᱟ ᱠᱤᱱ ᱞᱟᱹᱲᱦᱟᱹᱭᱱᱟ᱾ ᱟᱹᱰᱤ ᱡᱟᱱᱮ ᱢᱟᱱᱮ ᱵᱚᱭᱦᱟ ᱠᱤᱱ ᱠᱟᱱᱟ ᱠᱤᱱ᱾ ᱡᱚᱵᱚᱨᱡᱚᱥᱛ ᱞᱟᱹᱲᱦᱟᱹᱭ ᱦᱩᱭ ᱠᱟᱱᱟ᱾ बहुत छोटा है ना ये। और सीन भी इसका, अरे साला। ᱟᱞᱚᱯᱮ ᱞᱟᱹᱲᱦᱟᱹᱭᱟ, ᱠᱟᱰᱟ ᱠᱤᱱ ᱞᱟᱹᱲᱦᱟᱹᱭ ᱠᱟᱱᱟ, ᱟᱯᱮ ᱟᱞᱚᱯᱮ ᱞᱟᱹᱲᱦᱟᱹᱭᱟ᱾ ᱟᱯᱮ ᱟᱞᱚᱯᱮ ᱞᱟᱹᱲᱦᱟᱹᱭᱟ, ᱠᱟᱰᱟ ᱠᱤᱱ ᱞᱟᱹᱲᱦᱟᱹᱭ ᱜᱮᱭᱟ᱾ ᱦᱮᱞᱳ᱾ ᱵᱷᱚᱞᱮᱱᱴᱤᱭᱟᱨ ᱠᱚ ᱫᱟᱭᱟ ᱠᱟᱛᱮ ᱫᱷᱮᱭᱟᱱᱟᱜ ᱯᱮ, ᱚᱠᱟ ᱟᱹᱨᱤ ᱢᱮᱱᱟᱜᱼᱟ ᱚᱱᱟ ᱞᱮᱠᱟ ᱛᱮᱯᱮ ᱪᱟᱞᱟᱜᱼᱟ᱾ ᱟᱨ ᱦᱮᱞᱳ, ᱟᱨ ᱵᱟᱨᱦᱮ ᱦᱚᱲ ᱟᱞᱚᱯᱮ ᱵᱚᱞᱚᱜᱼᱟ, ᱵᱟᱨᱦᱮ ᱦᱚᱲ ᱟᱞᱚᱯᱮ ᱵᱚᱞᱚᱜᱼᱟ ᱜᱷᱩᱴᱩ ᱥᱮᱫ᱾ ᱟᱨᱮ ᱵᱟᱭ ᱥᱟᱢᱲᱟᱣ ᱫᱮᱭᱟ, ᱵᱚᱦᱚᱜ ᱠᱟᱱ ᱫᱮᱭᱟ᱾ ᱞᱟᱦᱟ ᱥᱮᱫ ᱠᱚ ᱡᱚᱡᱟ᱾ ᱮᱭ, ᱛᱤᱸᱜᱩ ᱵᱟᱞᱟ᱾ ᱵᱟᱨᱦᱮ ᱦᱚᱲ ᱟᱞᱚᱯᱮ ᱵᱚᱞᱚᱜᱼᱟ ᱜᱷᱩᱴᱩ ᱥᱮᱫ᱾ ᱮᱲᱮᱢ ᱟᱛᱳ ᱨᱮᱱ ᱦᱚᱲ ᱟᱞᱚᱢ ᱞᱟᱦᱟᱣ ᱠᱟᱱᱟ᱾ ᱵᱷᱚᱞᱮᱱᱴᱤᱭᱟᱨ ᱛᱟᱭᱱᱟᱛ ᱯᱮ ᱛᱟᱦᱮᱱᱟ, ᱛᱟᱭᱱᱟᱛ ᱯᱮ ᱛᱟᱦᱮᱱᱟ᱾ ᱱᱩᱭᱟᱜ ᱫᱮᱨᱤ ᱟᱥᱚᱞ ᱵᱷᱩᱲᱩᱡᱚᱜ ᱠᱟᱱ ᱛᱟᱭᱟ᱾ ᱞᱟᱛᱟᱨ ᱱᱟᱠᱷᱟ ᱡᱟᱹᱥᱛᱤ ᱛᱟᱦᱮᱱ ᱯᱮ ᱱᱟᱦᱟᱜ, ᱯᱟᱥᱮᱡ ᱚᱱᱛᱮ ᱜᱮ᱾ ᱛᱟᱭᱱᱟᱛ ᱯᱮ ᱛᱟᱦᱮᱱᱟ᱾ ᱪᱮᱫᱟᱜ ᱱᱩᱠᱤᱱ ᱫᱚ ᱵᱟᱱᱟᱨ ᱜᱮ ᱯᱟᱥᱮᱡ ᱟᱹᱰᱤ ᱞᱟᱜᱟ ᱠᱟᱰᱟ ᱠᱟᱱᱟ ᱠᱤᱱ᱾ ᱫᱟᱭᱟ ᱠᱟᱛᱮ ᱜᱷᱩᱴᱩ ᱨᱮ ᱵᱷᱤᱛᱨᱤ ᱨᱮ ᱚᱠᱚᱭᱴᱟᱜ ᱢᱳᱵᱟᱭᱤᱞ ᱛᱮ ᱯᱷᱳᱴᱳᱭ ᱦᱟᱛᱟᱣ ᱮᱫᱟ, ᱚᱸᱰᱮ ᱵᱟᱭ ᱪᱤᱠᱟᱹᱭᱟ? ᱪᱤᱠᱟᱹᱭ? ᱫᱟᱭᱟ ᱠᱟᱛᱮ ᱜᱷᱩᱴᱩ ᱵᱷᱤᱛᱨᱤ ᱨᱮ ᱢᱳᱵᱟᱭᱤᱞ ᱛᱮ ᱟᱞᱚᱯᱮ ᱯᱷᱳᱴᱳ ᱯᱮ ᱦᱟᱛᱟᱣᱟ, ᱩᱰᱩᱠ ᱵᱟᱨᱦᱮ ᱯᱮ ᱚᱸᱰᱮ ᱠᱷᱚᱡ᱾ ᱟᱨᱦᱚᱸ ᱦᱟᱱᱛᱮ ᱠᱚ ᱟᱯᱮ ᱞᱟᱲᱟ᱾ ᱫᱟᱭᱟ ᱠᱟᱛᱮ ᱟᱢ ᱵᱷᱚᱞᱮᱱᱴᱤᱭᱟᱨ ᱵᱟᱝ ᱠᱟᱱᱟ, ᱩᱰᱩᱠᱚᱜ ᱢᱮ ᱚᱸᱰᱮ ᱠᱷᱚᱡ᱾ ᱵᱷᱚᱞᱮᱱᱴᱤᱭᱟᱨ ᱩᱱᱠᱩ ᱱᱤᱭᱟᱹ ᱚᱠᱚᱭ ᱵᱚᱞᱚ ᱟᱠᱟᱱ ᱠᱮᱢᱮᱨᱟᱭ ᱤᱭᱟᱹᱭᱮᱫᱟ, ᱚᱸᱰᱮ ᱠᱷᱚᱡ ᱚᱪᱚᱜᱚᱜ ᱯᱮ, ᱜᱷᱩᱴᱩ ᱠᱚ ᱵᱟᱨᱦᱮ ᱯᱮ᱾ ᱯᱷᱟᱨᱟᱠ ᱛᱮ ᱛᱟᱦᱮᱱ ᱯᱮ, ᱵᱷᱚᱞᱮᱱᱴᱤᱭᱟᱨ ᱠᱚ ᱛᱷᱚᱲᱟ ᱯᱷᱟᱨᱟᱠ ᱛᱮ ᱛᱟᱦᱮᱱ ᱯᱮ᱾ ᱦᱮᱞᱳ, ᱵᱷᱚᱞᱮᱱᱴᱤᱭᱟᱨ ᱠᱚ ᱛᱷᱚᱲᱟ ᱯᱷᱟᱨᱟᱠ ᱧᱚᱜ ᱛᱮ ᱛᱟᱦᱮᱱ ᱯᱮ, ᱛᱷᱚᱲᱟ ᱯᱷᱟᱨᱟᱠ ᱧᱚᱜ ᱛᱮ ᱛᱟᱦᱮᱱ ᱯᱮ, ᱟᱞᱚᱯᱮ ᱧᱤᱨ ᱡᱚᱢᱟ ᱚᱸᱰᱮ ᱫᱚ᱾ ᱚᱸᱰᱮ ᱠᱷᱚᱱ ᱵᱟᱯᱮ ᱫᱟᱞ ᱫᱟᱲᱮᱭᱟᱠᱚᱣᱟ ᱱᱟᱦᱟᱜ᱾ ᱪᱮᱫᱟᱜ? ᱥᱟᱺᱜᱤᱧ ᱧᱚᱜ ᱛᱮ ᱛᱟᱦᱮᱱ ᱯᱮ, ᱥᱩᱨ ᱨᱮ ᱟᱞᱚᱯᱮ ᱛᱟᱦᱮᱱᱟ ᱵᱷᱚᱞᱮᱱᱴᱤᱭᱟᱨ ᱫᱚ, ᱡᱮᱢᱚᱱ ᱚᱸᱰᱮ ᱠᱷᱚᱱ ᱠᱤᱱ ᱞᱟᱜᱟ ᱡᱚᱠᱷᱚᱱ ᱯᱮ ᱫᱟᱞ ᱫᱟᱲᱮᱭᱟᱠᱚ᱾ ᱵᱷᱚᱞᱮᱱᱴᱤᱭᱟᱨ ᱟᱞᱚᱯᱮ ᱩᱭᱩᱝ ᱠᱟᱠᱚᱣᱟ ᱟᱯᱮ ᱫᱚ ᱚᱸᱰᱮ ᱫᱚ, ᱛᱷᱚᱲᱟ ᱵᱟᱨᱦᱮ ᱧᱚᱜ ᱛᱮ ᱛᱟᱦᱮᱱ ᱯᱮ ᱥᱮ, ᱞᱟᱜᱟ ᱡᱚᱠᱷᱚᱱ ᱯᱮ ᱫᱟᱞ ᱠᱚᱣᱟ ᱱᱟᱦᱟᱜ᱾ ᱟᱹᱰᱤ ᱟᱞᱚᱯᱮ ᱡᱟᱢᱟ ᱵᱟᱲᱟᱭᱟ ᱥᱮ, ᱫᱟᱫᱟᱞ ᱞᱟᱦᱟ ᱯᱮ ᱡᱩᱛᱩᱜᱼᱟ᱾ ᱵᱷᱚᱞᱮᱱᱴᱤᱭᱟᱨ ᱟᱞᱚᱯᱮ ᱪᱩᱢᱠᱟᱹ ᱪᱩᱢᱠᱟᱹ ᱯᱮ ᱛᱟᱦᱮᱱᱟ, ᱟᱯᱮ ᱛᱮᱯᱮ ᱫᱟᱞᱚᱜᱼᱟ᱾ ᱯᱷᱟᱨᱟᱠ ᱧᱚᱜ ᱛᱮ ᱛᱟᱦᱮᱱ ᱯᱮ, ᱯᱷᱟᱨᱟᱠ ᱧᱚᱜ ᱛᱮ ᱛᱟᱦᱮᱱ ᱯᱮ, ᱵᱚᱠᱟ᱾ ᱟᱞᱚᱯᱮ, ᱵᱷᱚᱞᱮᱱᱴᱤᱭᱟᱨ ᱫᱚ ᱪᱮᱫ ᱦᱚᱸ ᱟᱞᱚᱯᱮ ᱢᱮᱱ ᱨᱚᱲᱟ ᱟᱯᱮ ᱫᱚ ᱚᱸᱰᱮ ᱫᱚ᱾ ᱟᱹᱠᱤᱱ ᱠᱚ ᱵᱷᱤᱲᱟᱹᱣ ᱠᱟᱱᱟ, ᱟᱯᱮ ᱫᱚ ᱠᱟᱰᱟ ᱪᱷᱟᱰᱟᱣ ᱨᱮᱭᱟᱜ ᱠᱩᱨᱩᱢᱩᱴᱩ ᱯᱮ ᱱᱟᱦᱟᱜ, ᱟᱞᱚᱯᱮ ᱞᱟᱜᱟ ᱦᱚᱪᱚ ᱠᱤᱱᱟ᱾ ᱱᱚᱛᱮ ᱯᱚᱪᱷᱤᱢ ᱥᱮᱫ ᱦᱚᱸ ᱞᱟᱹᱲᱦᱟᱹᱭ ᱮᱱᱟ᱾ ᱫᱟᱭᱟ ᱠᱟᱛᱮ ᱯᱚᱪᱷᱤᱢ ᱱᱟᱠᱷᱟ ᱚᱠᱟ ᱫᱟᱹᱲ ᱨᱮᱭᱟᱜ ᱡᱟᱭᱜᱟ ᱠᱟᱱ, ᱫᱟᱭᱟ ᱠᱟᱛᱮ ᱚᱱᱟ ᱡᱟᱭᱜᱟ ᱟᱞᱚᱯᱮ ᱮᱥᱮᱫᱟ, ᱚᱸᱰᱮ ᱠᱷᱟᱹᱞᱤ ᱯᱮ ᱫᱚᱦᱚᱭᱟ᱾ ᱦᱮᱞᱳ, ᱦᱮᱞᱳ, ᱱᱚᱣᱟ ᱱᱟᱠᱷᱟ ᱦᱚᱸ, ᱱᱚᱣᱟ ᱱᱟᱠᱷᱟ ᱟᱹᱰᱤ ᱠᱷᱟᱹᱞᱤ ᱵᱩᱡᱷᱟᱹᱜ ᱠᱟᱱᱟ᱾ ᱱᱚᱣᱟ ᱫᱚᱠᱠᱷᱤᱱ ᱱᱟᱠᱷᱟ ᱠᱚᱱᱟ, ᱱᱚᱛᱮ ᱦᱚᱸ ᱠᱷᱟᱹᱞᱤ ᱵᱩᱡᱷᱟᱹᱜ ᱠᱟᱱᱟ᱾ ᱵᱷᱚᱞᱮᱱᱴᱤᱭᱟᱨ ᱠᱚ ᱟᱞᱚᱯᱮ ᱪᱩᱢᱠᱟᱹ ᱠᱚᱣᱟ ᱥᱮ᱾ ᱱᱚᱣᱟ ᱱᱟᱠᱷᱟ ᱯᱚᱪᱷᱤᱢ ᱠᱚᱱᱟ ᱟᱹᱰᱤ ᱠᱚᱢ ᱜᱮᱭᱟ ᱯᱮ ᱱᱚᱛᱮ ᱜᱮ, ᱟᱨ ᱞᱟᱛᱟᱨ ᱛᱮᱦᱚᱸ ᱛᱟᱦᱮᱱ ᱯᱮ᱾ ᱵᱚᱞᱮ ᱪᱩᱢᱠᱟᱹ ᱟᱞᱚᱯᱮ ᱛᱟᱦᱮᱱᱟ, ᱡᱮᱢᱚᱱ ᱫᱟᱞ ᱨᱮᱯᱮ ᱡᱩᱛᱩᱜ᱾ ᱪᱩᱢᱠᱟᱹ ᱯᱮ ᱛᱟᱦᱮᱱ ᱠᱷᱟᱱ ᱟᱯᱮ ᱜᱮᱯᱮ ᱫᱟᱞ ᱧᱟᱢᱚᱜᱼᱟ᱾ ᱚᱱᱟᱛᱮ ᱟᱨ ᱱᱩᱠᱩ ᱪᱮᱛᱟᱱ ᱱᱟᱠᱷᱟ ᱨᱮ ᱪᱤᱠᱟ ᱪᱩᱢᱠᱟᱹ ᱵᱟᱲᱟ ᱠᱟᱱᱟ ᱠᱚ, ᱠᱟᱰᱟ ᱵᱟᱭᱟᱨ ᱠᱷᱚᱡ ᱪᱮᱛᱟᱱ ᱨᱮᱱ᱾ ᱟᱨ ᱫᱤᱥᱟᱹᱭ ᱯᱮ, ᱱᱚᱣᱟ ᱡᱚᱡᱚ ᱫᱟᱨᱮ ᱥᱮᱫ ᱨᱮ ᱜᱚᱜᱚ ᱡᱚᱱᱟ ᱠᱚ ᱢᱮᱱᱟᱜ ᱯᱮ ᱠᱷᱟᱡ ᱟᱨ ᱜᱤᱫᱽᱨᱟᱹ ᱠᱚ ᱢᱮᱱᱟᱜ ᱠᱚ ᱠᱷᱟᱡ, ᱡᱚᱡᱚ ᱫᱟᱨᱮ ᱨᱳᱰ ᱱᱟᱠᱷᱟ ᱚᱱᱛᱮ ᱫᱤᱥᱟᱹᱭ ᱯᱮ᱾ ᱚᱱᱟ ᱱᱟᱠᱷᱟ ᱜᱤᱫᱽᱨᱟᱹ ᱠᱚ, ᱜᱚᱜᱚ ᱡᱚᱱᱟ ᱠᱚ ᱟᱞᱚᱯᱮ ᱛᱟᱦᱮᱱᱟ ᱨᱳᱰ ᱱᱟᱠᱷᱟ᱾ ᱱᱚᱣᱟ ᱞᱟᱛᱟᱨ ᱡᱚᱡᱚ ᱵᱮᱠᱚᱡ ᱚᱲᱟᱜ ᱥᱮᱫ᱾ ᱱᱩᱠᱤᱱ ᱫᱚ ᱢᱟᱨᱮ ᱵᱟᱭᱟᱨ ᱠᱟᱱᱟᱭ ᱦᱟᱹᱱᱤᱴᱟᱜ ᱫᱚ᱾ ᱚᱱᱟᱛᱮ ᱛᱤᱱᱟᱹᱜ ᱞᱟᱜᱟᱣᱟ ᱵᱟᱭ ᱞᱟᱜᱟᱣᱟ, ᱚᱱᱟ ᱯᱟᱥᱮᱡ ᱵᱩᱞᱮᱴ ᱨᱮ ᱵᱟᱠᱚ ᱥᱟᱢᱵᱲᱟᱣ ᱞᱮᱠᱚ ᱠᱷᱟᱡ᱾ ᱚᱱᱟᱛᱮ ᱡᱚᱡᱚ ᱫᱟᱨᱮ ᱥᱮᱫ ᱫᱚ, ᱞᱟᱛᱟᱨ ᱱᱟᱠᱷᱟ ᱡᱚᱡᱚ ᱫᱟᱨᱮ ᱥᱮᱫ ᱠᱷᱟᱹᱞᱤ ᱯᱮ ᱫᱚᱦᱚ ᱠᱟᱜᱼᱟ, ᱜᱚᱜᱚ ᱡᱚᱱᱟ ᱟᱞᱚᱯᱮ ᱛᱟᱦᱮᱱᱟ, ᱵᱟᱵᱟ ᱡᱚᱱᱟ ᱫᱚᱠᱚ ᱛᱟᱦᱮᱸ ᱦᱚᱪᱚ ᱜᱮ᱾ ᱟᱨ ᱜᱤᱫᱽᱨᱟᱹ ᱠᱚᱦᱚᱸ᱾ ᱱᱚᱣᱟ ᱯᱚᱪᱷᱤᱢ ᱱᱟᱠᱷᱟ ᱨᱮᱱ ᱵᱷᱚᱞᱮᱱᱴᱤᱭᱟᱨ ᱟᱯᱮ ᱯᱮ ᱪᱩᱢᱠᱟᱹ ᱵᱟᱲᱟᱭ ᱠᱟᱱᱟ, ᱟᱞᱚᱯᱮ ᱪᱩᱢᱠᱟᱹ ᱠᱚᱜᱼᱟ, ᱫᱟᱫᱟᱞ ᱱᱟ ᱵᱟᱯᱮ ᱡᱩᱛᱩᱜᱼᱟ᱾ ᱫᱟᱫᱟᱞ ᱪᱩᱢᱠᱟᱹ ᱠᱟᱛᱮ ᱫᱚ ᱫᱟᱫᱟᱞ ᱵᱟᱯᱮ ᱡᱩᱛᱩᱜᱼᱟ, ᱟᱯᱮ ᱯᱮ ᱫᱟᱞ ᱧᱟᱢᱚᱜᱼᱟ᱾ ᱛᱷᱚᱲᱟ ᱯᱷᱟᱨᱟᱠ ᱯᱷᱟᱨᱟᱠ ᱧᱚᱜ ᱛᱟᱦᱮᱱ ᱯᱮ᱾ ᱵᱷᱚᱞᱮᱱᱴᱤᱭᱟᱨ ᱴᱷᱮᱱ ᱟᱨᱚ ᱢᱮᱱᱟᱜ ᱜᱷᱩᱴᱩ ᱛᱮ ᱟᱯᱮ ᱵᱚᱞᱚ ᱦᱚᱪᱚ ᱠᱚᱣᱟ᱾ ᱦᱚᱲ ᱫᱚᱨᱥᱚᱠ ᱠᱚ ᱟᱨᱚ ᱢᱮᱱᱟᱜ ᱜᱷᱩᱴᱩ ᱛᱮ ᱟᱯᱮ ᱵᱚᱞᱚ᱾ ᱜᱷᱩᱴᱩ ᱛᱮ ᱟᱯᱮ ᱵᱚᱞᱚ, ᱵᱷᱚᱞᱮᱱᱴᱤᱭᱟᱨ ᱧᱮᱞ ᱠᱚᱣᱟ ᱯᱮ, ᱜᱷᱩᱴᱩ ᱛᱮ ᱡᱟᱦᱟᱸᱭ ᱠᱚ ᱵᱚᱞᱚ ᱠᱷᱟᱡ ᱩᱱᱠᱩ ᱯᱮ ᱩᱰᱩᱠ ᱠᱚᱣᱟ ᱨᱤᱝ ᱠᱷᱚᱡ ᱵᱟᱨᱦᱮ ᱛᱮᱜᱮ᱾ ᱧᱮᱧᱮᱞ ᱦᱚᱲ ᱴᱷᱮᱱ ᱱᱮᱦᱚᱨ ᱢᱮᱱᱟᱜᱼᱟ, ᱫᱟᱭᱟ ᱠᱟᱛᱮ ᱜᱷᱩᱴᱩ ᱛᱮ ᱟᱞᱚᱯᱮ ᱵᱚᱞᱚᱜᱼᱟ᱾ ᱧᱮᱧᱮᱞ ᱠᱚᱴᱷᱮᱱ ᱱᱮᱦᱚᱨ ᱢᱮᱱᱟᱜᱼᱟ, ᱟᱯᱮ ᱚᱠᱟ ᱡᱟᱭᱜᱟ ᱨᱮ ᱢᱮᱱᱟᱜ ᱯᱮ ᱚᱸᱰᱮ ᱯᱮ ᱛᱟᱦᱮᱱᱟ᱾ ᱵᱚᱭᱟᱨ ᱵᱟᱞᱟ ᱟᱯᱮ ᱵᱟᱯᱮ ᱡᱷᱟᱜᱽᱲᱟᱜᱼᱟ, ᱢᱚᱡᱽ ᱛᱮᱯᱮ ᱞᱟᱹᱲᱦᱟᱹᱭ ᱠᱤᱱᱟᱹ᱾ ᱵᱚᱭᱟᱨ ᱵᱟᱞᱟ ᱟᱨᱚ ᱢᱮᱱᱟᱜ ᱵᱟᱯᱮ ᱡᱷᱟᱜᱽᱲᱟᱜᱼᱟ, ᱢᱚᱡᱽ ᱛᱮᱯᱮ ᱞᱟᱹᱲᱦᱟᱹᱭᱟ᱾ ᱵᱷᱚᱞᱮᱱᱴᱤᱭᱟᱨ ᱦᱚᱸ ᱟᱯᱮ ᱦᱚᱸ ᱟᱞᱚᱯᱮ ᱡᱷᱟᱜᱽᱲᱟᱜ ᱛᱟᱵᱚᱱᱟ᱾ ᱳᱭ ᱫᱚᱨᱥᱚᱠ, ᱟᱯᱮ ᱜᱷᱩᱴᱩ ᱛᱮ ᱟᱯᱮ ᱵᱚᱞᱚᱜᱼᱟ᱾ ᱫᱟᱭᱟ ᱠᱟᱛᱮ ᱫᱤᱥᱚᱢ ᱦᱚᱲ ᱴᱷᱮᱱ ᱱᱮᱦᱚᱨ ᱢᱮᱱᱟᱜᱼᱟ, ᱟᱯᱮ ᱵᱟᱯᱮ ᱜᱚᱲᱚᱜ ᱠᱷᱟᱱ ᱟᱱᱮ ᱣᱟᱞᱟ ᱥᱚᱢᱚᱭ ᱨᱮ ᱟᱨᱦᱚᱸ ᱱᱚᱝᱠᱟᱱ ᱠᱷᱮᱞ ᱵᱟᱯᱮ ᱧᱮᱞ